ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧ ᱢᱤᱫ ᱠᱟᱛᱷᱟ ᱟᱯᱮ ᱛᱩᱞᱩᱡ ᱥᱚᱫᱚᱨ ᱥᱟᱱᱟᱧ ᱠᱟᱱᱟ᱾ ᱢᱟᱱᱮ, ᱟᱵᱚᱨᱤᱱ ᱦᱚᱲ ᱠᱚ ᱚᱠᱟ ᱞᱮᱠᱟ ᱵᱚᱱ ᱦᱟᱹᱞᱤ ᱠᱚᱪᱚᱜ ᱠᱟᱱᱟ, ᱚᱱᱟ ᱤᱧ ᱞᱟᱹᱭ ᱥᱟᱱᱟᱧ ᱠᱟᱱᱟ᱾ ᱦᱚᱞᱟ ᱫᱚ ᱛᱟᱦᱮᱸ ᱠᱟᱱᱟ 8 ᱥᱮᱯᱴᱮᱢᱵᱚᱨ 2022, ᱴᱷᱤᱠ ᱧᱤᱫᱟᱹ 10 ᱵᱟᱡᱮ ᱠᱚᱞ ᱢᱤᱫᱴᱟᱝ ᱦᱮᱡ ᱮᱱᱟ ᱡᱷᱟᱲᱠᱷᱚᱸᱰ ᱯᱚᱱᱚᱛ ᱠᱷᱚᱱᱟᱜ᱾ ᱟᱹᱰᱤ ᱫᱟᱭᱟ ᱦᱤᱭᱟᱹ ᱜᱮ ᱫᱩᱠᱷᱟᱹᱞᱤ ᱟᱲᱟᱝ ᱛᱮ ᱯᱷᱳᱱ ᱟᱲᱟᱝ ᱟᱸᱡᱚᱢᱚᱜ ᱠᱟᱱ ᱛᱟᱦᱮᱸᱫ, "ᱜᱚᱢᱠᱮ ᱡᱚᱦᱟᱨ ᱜᱮ, ᱤᱧ ᱡᱷᱟᱲᱠᱷᱚᱸᱰ ᱯᱚᱱᱚᱛ ᱠᱷᱚᱱᱤᱧ ᱢᱮᱱᱮᱫᱼᱟ, ᱠᱩᱣᱟᱹᱲᱤ ᱯᱚᱧᱪᱟᱭᱮᱛ, ᱨᱟᱢᱜᱚᱲ ᱟᱹᱛᱩ᱾ ᱛᱮᱦᱮᱧ ᱤᱧ ᱟᱭᱳᱧ ᱟᱹᱜᱩ ᱟᱠᱟᱫᱟ ᱴᱟᱴᱟ, ᱵᱟᱵᱟ ᱨᱮᱭᱟᱜ ᱢᱮᱰᱤᱠᱮᱞ ᱞᱮ ᱤᱫᱤ ᱠᱮᱫᱮᱭᱟ, ᱚᱠᱟ ᱨᱮᱦᱚᱸ ᱵᱟᱝ ᱠᱚ ᱨᱤᱥᱤᱵᱷ ᱞᱮᱫᱮᱭᱟ᱾ ᱱᱚᱣᱟ ᱠᱷᱟᱹᱛᱤᱨ ᱟᱭᱳ ᱞᱤᱴᱤᱯ ᱞᱤᱴᱤᱯ ᱢᱮᱱᱟᱭᱟ, ᱴᱮᱸᱥ ᱴᱮᱸᱥ ᱵᱟᱭ ᱥᱟᱦᱮᱫ ᱫᱟᱲᱮᱭᱟᱜ ᱠᱟᱱᱟ, ᱵᱟᱭ ᱛᱟᱲᱟᱢ ᱫᱟᱲᱮᱭᱟᱜ ᱠᱟᱱᱟ, ᱪᱮ ᱵᱟᱭ ᱡᱚᱢ ᱧᱩ ᱫᱟᱲᱮᱭᱟᱜ ᱠᱟᱱᱟ, ᱪᱮ ᱵᱟᱭ ᱜᱟᱞᱢᱟᱨᱟᱣ ᱴᱷᱤᱠ ᱫᱟᱲᱮᱭᱟᱜ ᱠᱟᱱᱟ᱾" ᱟᱫᱚᱧ ᱢᱮᱛᱟᱭ ᱠᱟᱱᱟ, "ᱵᱟᱹᱵᱩ, ᱟᱨᱦᱚᱸ ᱪᱮᱥᱴᱟᱭ ᱯᱮ ᱥᱮ, ᱱᱮᱦᱚᱨ ᱧᱚᱜ ᱠᱚᱯᱮ, ᱛᱟᱠᱤ ᱟᱭᱳ ᱠᱚ ᱨᱟᱱᱮ ᱢᱟ ᱟᱨᱮ ᱵᱮᱥᱚᱜ ᱢᱟ᱾" ᱟᱫᱚ ᱩᱱᱤ ᱜᱤᱫᱽᱨᱟᱹ ᱢᱮᱱᱮᱫᱼᱟᱭ, ᱵᱟᱝᱟ, ᱵᱟᱝ ᱟᱛᱟᱠᱚ ᱠᱟᱱᱟ ᱢᱮᱱᱛᱮ᱾ ᱟᱫᱚ ᱟᱡ ᱥᱟᱶ ᱨᱮ ᱟᱡ ᱢᱟᱢᱚ ᱛᱮ ᱛᱟᱦᱮᱸ ᱠᱟᱱᱟ᱾ ᱟᱡ ᱢᱟᱢᱟ ᱦᱚᱸᱭ ᱢᱮᱱᱮᱫᱼᱟ, "ᱱᱤᱛᱚᱜ ᱱᱩᱱᱟᱹᱜ ᱥᱤᱨᱤᱭᱟᱥ ᱠᱟᱛᱮ ᱯᱮᱥᱮᱱᱴ ᱠᱚ ᱟᱹᱜᱩ ᱟᱠᱟᱫᱮ ᱫᱚ, ᱦᱳᱭ, ᱤᱫᱤ ᱟᱠᱟᱫᱮ ᱫᱚᱞᱮ, ᱱᱤᱛ ᱫᱷᱟᱹᱵᱤᱡ ᱛᱮ ᱚᱠᱟ ᱵᱟᱨᱭᱟ ᱯᱮᱭᱟ ᱢᱮᱰᱤᱠᱮᱞ ᱞᱮ ᱫᱟᱬᱟ ᱠᱮᱜᱼᱟ, ᱚᱠᱟ ᱨᱮᱦᱚᱸ ᱵᱟᱠᱚ ᱨᱤᱥᱤᱵᱷ ᱠᱟᱱᱟ, ᱚᱠᱟ ᱨᱮᱫᱚ ᱠᱚ ᱵᱟᱦᱱᱟᱭᱮᱫᱼᱟ ᱵᱮᱰ ᱵᱟᱹᱱᱩᱜᱼᱟ, ᱚᱠᱟ ᱨᱮᱫᱚ ᱠᱚ ᱢᱮᱱᱮᱫᱼᱟ ᱰᱚᱠᱴᱚᱨ ᱵᱟᱹᱱᱩᱜ ᱠᱚᱣᱟ, ᱚᱠᱟ ᱨᱮᱫᱚ ᱠᱚ ᱢᱮᱱᱮᱫᱼᱟ ᱱᱩᱱᱟᱹᱜ ᱥᱤᱨᱤᱭᱟᱥ ᱜᱮ, ᱮᱴᱟᱜ ᱨᱮ ᱤᱫᱤᱭᱮᱯᱮ, ᱨᱟᱺᱪᱤ ᱤᱫᱤᱭᱮᱯᱮ", ᱱᱚᱝᱠᱟ ᱠᱚ ᱢᱮᱛᱟᱣ ᱠᱟᱱᱟ᱾ ᱟᱫᱚ ᱩᱱᱤ ᱜᱤᱫᱽᱨᱟᱹᱭ ᱢᱮᱱ ᱠᱮᱜᱼᱟ, "ᱥᱟᱨ, ᱟᱹᱵᱤᱱ ᱢᱟᱵᱤᱱ ᱨᱟᱱ ᱵᱟᱲᱟ ᱟᱠᱟᱫ ᱠᱚᱣᱟ, ᱵᱟᱠᱷᱟᱱ ᱟᱹᱵᱤᱱ ᱴᱷᱮᱱ ᱜᱮᱞᱮ ᱤᱫᱤᱭᱟ, ᱟᱹᱵᱤᱱᱟᱜ ᱟᱥᱟ ᱵᱷᱚᱨᱥᱟ᱾" ᱟᱫᱚᱧ ᱢᱮᱛᱟᱭ ᱠᱟᱱᱟ, "ᱪᱮᱥᱴᱟᱭ ᱯᱮᱥᱮ, ᱢᱮᱰᱤᱠᱮᱞ ᱨᱮ ᱤᱫᱤ ᱟᱠᱟᱫᱮ ᱫᱚᱯᱮ᱾" "ᱵᱟᱝᱟ ᱥᱟᱨ, ᱢᱮᱱᱟ ᱵᱟᱠᱚ ᱨᱤᱥᱤᱵᱷ ᱠᱟᱱᱟ, ᱨᱟᱱ ᱢᱟ ᱫᱚᱨᱠᱟᱨᱚᱜ ᱠᱟᱱ ᱜᱮᱭᱟ᱾ ᱢᱮᱫ ᱥᱟᱢᱟᱝ ᱨᱮ ᱟᱭᱳ ᱱᱩᱱᱟᱹᱜ ᱮ ᱠᱚᱥᱴᱚᱜ ᱠᱟᱱ ᱫᱚ ᱟᱹᱰᱤ ᱫᱩᱠ ᱤᱧ ᱵᱩᱡᱷᱟᱹᱣᱮᱫᱼᱟ᱾" ᱛᱟᱭᱚᱢ ᱠᱟᱨ ᱛᱮᱠᱚ ᱟᱹᱜᱩ ᱠᱮᱫᱮᱭᱟ, ᱤᱫᱤᱭᱮ ᱜᱮᱭᱟ ᱞᱮ ᱠᱚ ᱢᱮᱱᱮᱫᱼᱟ, ᱟᱹᱜᱩ ᱠᱮᱫᱮᱭᱟ ᱠᱚ᱾ ᱟᱫᱚ ᱤᱧ ᱱᱚᱣᱟᱧ ᱢᱮᱛᱟᱠᱚ ᱠᱟᱱᱟ, ᱵᱞᱟᱰ ᱵᱟᱝ ᱴᱮᱥᱴ ᱠᱟᱛᱮ, ᱵᱟᱝ ᱧᱮᱞ ᱠᱟᱛᱮ ᱤᱧ ᱛᱟᱵᱚᱱ ᱫᱚ ᱵᱟᱹᱧ ᱨᱟᱱ ᱫᱟᱲᱮᱭᱟᱭᱟ᱾ ᱪᱮᱠᱟᱛᱮ? ᱚᱱᱟ ᱨᱮᱱᱟᱝ ᱴᱷᱟᱹᱣᱠᱟᱹ ᱥᱟᱺᱦᱤᱡ ᱵᱟᱝ ᱵᱟᱲᱟᱭ ᱠᱟᱛᱮ ᱨᱟᱱ ᱚᱠᱟ ᱢᱮ ᱨᱟᱱ ᱢᱤᱫᱴᱟᱝ ᱨᱩᱣᱟᱹ ᱢᱤᱫᱴᱟᱝ ᱵᱟᱭ ᱪᱮᱨᱦᱟᱜᱼᱟ᱾ ᱛᱟᱭᱚᱢ ᱫᱚ ᱵᱚᱦᱚᱲᱫᱟ ᱥᱨᱤᱨᱟᱢ ᱯᱟᱛᱷᱳᱞᱚᱡᱤ ᱟᱵᱚ ᱥᱟᱱᱛᱟᱲ ᱠᱚᱣᱟᱜ ᱠᱟᱱᱟ, ᱩᱱᱤᱧ ᱯᱷᱳᱱ ᱟᱫᱮᱭᱟ, "ᱵᱟᱹᱵᱩ, ᱟᱞᱚᱯᱮ ᱵᱚᱱᱫ ᱦᱟᱱᱛᱟᱲᱟ, ᱯᱮᱥᱮᱱᱴ ᱢᱤᱫᱴᱟᱝ ᱠᱚ ᱟᱹᱜᱩᱭᱮ ᱠᱟᱱᱟ, ᱟᱯᱮ ᱵᱞᱟᱰ ᱴᱮᱥᱴ ᱯᱮ᱾" ᱟᱫᱚ ᱡᱟᱦᱳ, ᱩᱱᱤ ᱟᱸᱡᱚᱢ ᱠᱮᱜᱼᱟᱭ, ᱧᱤᱫᱟᱹ 10:30, 11 ᱵᱟᱡᱮ ᱫᱷᱟᱹᱵᱤᱡ ᱮ ᱛᱟᱺᱜᱤ ᱞᱮᱫ ᱠᱚᱣᱟᱭ᱾ ᱵᱞᱟᱰ ᱴᱮᱥᱴ ᱦᱩᱭᱱᱟ, ᱴᱮᱥᱴ ᱠᱟᱛᱮ ᱨᱤᱯᱳᱨᱴ ᱟᱹᱜᱩ ᱠᱟᱛᱮ ᱠᱚ ᱦᱮᱡ ᱮᱱᱟ᱾ ᱦᱮᱡ ᱠᱟᱛᱮ ᱡᱟᱦᱳ ᱞᱤᱧ ᱧᱮᱞ ᱠᱮᱫᱮᱭᱟ, ᱟᱹᱰᱤ ᱠᱚᱥᱴᱚ, ᱠᱟᱨ ᱵᱷᱤᱛᱨᱤ ᱨᱮᱜᱮ ᱵᱟᱭ ᱛᱟᱲᱟᱢ ᱫᱟᱲᱮᱭᱟᱜ ᱠᱟᱱᱟ, ᱜᱤᱛᱤᱡ ᱟᱠᱟ, ᱜᱤᱛᱤᱡ ᱟᱠᱟ, ᱢᱮᱫᱦᱟ ᱠᱚᱭ ᱯᱷᱩᱞᱟᱹᱣ ᱪᱟᱵᱟ ᱟᱠᱟᱱᱟ, ᱡᱟᱸᱜᱟ ᱠᱚᱭ ᱯᱷᱩᱞᱟᱹᱣ ᱟᱠᱟᱱᱟ᱾ ᱟᱫᱚ ᱩᱱᱤ ᱧᱮᱞ ᱵᱟᱲᱟ, ᱛᱩᱱᱩᱢ ᱵᱟᱲᱟ ᱠᱟᱛᱮ ᱵᱤᱯᱤ ᱠᱚᱞᱤᱧ ᱴᱮᱥᱴ ᱠᱮᱫ ᱛᱟᱭᱟ, ᱧᱮᱞ ᱠᱮᱫᱮᱭᱟᱞᱤᱧ ᱡᱮ ᱵᱤᱯᱤ ᱫᱚ ᱛᱟᱭ ᱚᱵᱚᱥᱥᱳᱭ ᱱᱚᱨᱢᱟᱞ ᱜᱮᱭᱟ᱾ ᱛᱟᱭᱚᱢ ᱩᱱᱤᱭᱟᱜ ᱥᱤᱨᱤᱭᱟᱥᱱᱮᱥ ᱧᱮᱞᱛᱮ ᱛᱟᱭᱚᱢ ᱤᱧ ᱟᱹᱰᱤ ᱪᱤᱱᱛᱟᱹ ᱨᱤᱧ ᱯᱟᱲᱟᱣᱮᱱᱟ᱾ ᱛᱟᱭᱚᱢ ᱦᱚᱨᱚᱵᱚᱨᱚ ᱜᱮ ᱨᱟᱱᱤᱧ ᱵᱮᱱᱟᱣ ᱠᱮᱜᱼᱟ, ᱮᱢᱟᱨᱡᱮᱱᱥᱤ ᱨᱟᱱᱤᱧ ᱵᱮᱱᱟᱣ ᱠᱮᱜᱼᱟ ᱦᱚᱨᱚᱵᱚᱨᱚ ᱜᱮ᱾ ᱛᱟᱭᱚᱢ ᱫᱚ ᱵᱮᱱᱟᱣ ᱦᱩᱭ ᱠᱟᱛᱮᱧ ᱮᱢᱟᱫᱮᱭᱟ 2 ᱪᱟᱢᱚᱪ᱾ 2 ᱪᱟᱢᱚᱪ ᱨᱮᱱᱟᱝ ᱡᱚᱢ ᱠᱟᱛᱮ ᱟᱫᱷᱟ ᱜᱷᱚᱱᱴᱟ 45 ᱢᱤᱱᱤᱴ ᱯᱚᱨᱮ ᱡᱟᱦᱳ ᱨᱤᱞᱟᱠᱥ ᱮ ᱧᱟᱢ ᱠᱮᱜᱼᱟ, ᱱᱟᱯᱟᱭᱮᱱᱟᱭ᱾ ᱟᱫᱚ ᱚᱱᱟᱜᱤᱧ ᱢᱮᱛᱟᱣ ᱠᱟᱱᱟ, ᱵᱟᱹᱵᱩ, ᱡᱩᱫᱤ ᱱᱤᱭᱟᱹ ᱨᱟᱱ ᱡᱚᱢ ᱠᱟᱛᱮ ᱡᱩᱫᱤ ᱨᱤᱞᱟᱠᱥ ᱧᱟᱢᱟᱭ, ᱮᱱᱠᱷᱟᱱ ᱤᱧ ᱵᱮᱥ ᱫᱟᱲᱮᱭᱟᱜᱼᱟ ᱢᱮᱱᱛᱮᱧ ᱵᱷᱟᱹᱵᱤᱭᱟ, ᱤᱧᱟᱹᱜ ᱨᱟᱱᱛᱮ ᱵᱮᱥᱚᱜᱼᱟᱭ ᱢᱮᱱᱛᱮᱧ ᱵᱷᱟᱹᱵᱤᱭᱟ᱾ ᱟᱨ ᱡᱩᱫᱤ ᱨᱤᱞᱟᱠᱥ ᱵᱟᱭ ᱧᱟᱢᱟ, ᱮᱱᱠᱷᱟᱱ ᱫᱚ ᱟᱨ ᱤᱧ ᱪᱮᱫ ᱤᱧ ᱢᱮᱱᱟ, ᱪᱟᱸᱫᱚ ᱵᱚᱸᱜᱟ ᱜᱮ ᱵᱟᱰᱟᱭᱟᱭ᱾ ᱟᱫᱚ ᱡᱟᱦᱳ, ᱨᱤᱞᱟᱠᱥ ᱮ ᱧᱟᱢ ᱠᱮᱜᱼᱟ᱾ ᱟᱫᱚ ᱨᱤᱯᱳᱨᱴ ᱨᱮᱫᱚ ᱱᱚᱣᱟ ᱜᱮ ᱛᱟᱦᱮᱸ ᱠᱟᱱ ᱛᱟᱭᱟ, ᱦᱮᱢᱳᱜᱞᱳᱵᱤᱱ ᱚᱱᱞᱤ 4 ᱤᱭᱩᱱᱤᱴ, ᱥᱚᱨᱤ, 4 GM ᱢᱮᱱᱟᱜᱼᱟ, 4 ᱛᱟᱭ ᱢᱮᱱᱟᱜᱼᱟ ᱦᱮᱢᱳᱜᱞᱳᱵᱤᱱ, ᱟᱨ ᱠᱨᱤᱴᱤᱱᱟᱭᱤᱱ ᱢᱮᱱᱟᱜᱼᱟ 6.34 ᱢᱮᱱᱟᱜᱼᱟ᱾ ᱠᱤᱰᱱᱤ ᱫᱚ ᱟᱹᱰᱤ ᱰᱷᱮᱨ ᱛᱮᱫ ᱜᱮ ᱵᱟᱲᱦᱟᱣ ᱟᱠᱟᱱᱟ, ᱚᱱᱟᱛᱮ ᱯᱷᱩᱞᱟᱹᱣ ᱩᱛᱟᱹᱨ ᱟᱠᱟᱱᱟᱭ᱾ ᱟᱫᱚ ᱡᱟᱦᱳ, ᱚᱱᱠᱟ ᱛᱮ ᱱᱚᱨᱢᱟᱞ ᱮᱱ ᱠᱷᱟᱱᱮ, ᱛᱟᱭᱚᱢ ᱪᱟᱞᱟᱣ ᱮᱱᱟ ᱠᱚ᱾ ᱫᱚᱥᱟᱨ ᱦᱤᱞᱳᱜ ᱛᱮᱦᱮᱧ ᱡᱟᱦᱟᱸ ᱥᱮᱛᱟᱜ ᱟᱸᱜᱟᱭᱮᱱ ᱫᱚ, ᱛᱮᱦᱮᱧ ᱠᱚ ᱞᱟᱹᱭᱟᱫᱤᱧ ᱠᱟᱱᱟ, "ᱥᱟᱨ, ᱟᱭᱳ ᱡᱟᱦᱳ ᱦᱚᱞᱟ ᱡᱟᱦᱟᱸ ᱞᱮᱠᱟ ᱨᱟᱱ ᱵᱤᱱ ᱮᱢᱟᱫᱮᱭᱟ, ᱱᱤᱛᱚᱜ ᱱᱚᱨᱢᱟᱞ ᱜᱮᱭᱟᱭ, ᱱᱟᱯᱟᱭ ᱜᱮᱭᱟᱭ, ᱟᱡᱛᱮ ᱞᱮᱴᱨᱤᱱ ᱮ ᱪᱟᱞᱟᱣ ᱫᱟᱲᱮᱭᱟᱜ ᱠᱟᱱᱟ, ᱴᱚᱭᱞᱮᱴ ᱠᱚᱭ ᱪᱟᱞᱟᱣ ᱫᱟᱲᱮᱭᱟᱜ ᱠᱟᱱᱟ, ᱡᱚᱢ ᱫᱟᱲᱮᱭᱟᱜ ᱠᱟᱱᱟ, ᱧᱩ ᱫᱟᱲᱮᱭᱟᱜ ᱠᱟᱱᱟ, ᱤᱠᱷᱟᱹᱱ ᱰᱷᱮᱨ ᱫᱚ ᱥᱟᱨ ᱵᱟᱭ ᱡᱚᱢ ᱫᱟᱲᱮᱭᱟᱜ ᱠᱟᱱᱟ", ᱢᱮᱱᱮᱫ᱾ ᱛᱚ ᱮᱱᱦᱚᱸ ᱡᱟᱦᱟᱸ ᱛᱤᱱᱟᱹᱜ ᱮ ᱡᱚᱢᱟ, ᱤᱱᱟᱹᱜ ᱨᱮᱦᱚᱸ ᱡᱚᱢᱟᱹᱧ ᱢᱮᱛᱟᱭ ᱠᱟᱱᱟ ᱠᱟᱹᱡ ᱠᱟᱹᱡ ᱛᱮ᱾ ᱟᱨ ᱡᱩᱫᱤ ᱡᱚᱢ ᱧᱩ ᱨᱮ ᱠᱚᱢᱚᱜ ᱛᱟᱭᱟ, ᱮᱱᱠᱷᱟᱱ ᱚᱱᱟ ᱨᱮᱭᱟᱜ ᱵᱤᱠᱚᱞᱯᱚ ᱩᱯᱟᱹᱭ ᱦᱚᱸᱧ ᱞᱟᱹᱭᱟᱫ ᱠᱚᱣᱟ, ᱚᱠᱟ ᱞᱮᱠᱟ ᱩᱯᱟᱹᱭ ᱞᱮᱱᱠᱷᱟᱱ ᱦᱟᱸᱜ ᱱᱟᱯᱟᱭᱚᱜᱼᱟ, ᱯᱮᱥᱮᱱᱴ ᱵᱚᱱ ᱵᱟᱧᱪᱟᱣᱮ ᱜᱮᱭᱟ ᱢᱮᱱᱛᱮ, ᱚᱱᱟᱧ ᱞᱟᱹᱭ ᱟᱠᱟᱫ ᱠᱚᱣᱟ᱾ ᱢᱤᱫ ᱞᱮᱛᱟᱲ ᱠᱚ ᱯᱷᱳᱱᱟᱹᱧ ᱠᱟᱱᱟ ᱛᱮᱦᱮᱧ ᱦᱚᱸ᱾ ᱟᱫᱚ ᱡᱟᱦᱳ ᱟᱹᱰᱤ ᱜᱟᱱᱮ ᱪᱮᱧᱡᱽ ᱟᱠᱟᱱᱟ, ᱚᱱᱟᱜᱮ ᱱᱮᱦᱚᱨ ᱛᱟᱦᱮᱸ ᱠᱟᱱᱟ᱾ ᱟᱫᱚ ᱤᱧ ᱫᱚ ᱱᱚᱣᱟᱜᱤᱧ ᱢᱮᱱᱟ, ᱪᱟᱸᱫᱚ ᱵᱚᱸᱜᱟ ᱴᱷᱮᱱ ᱱᱚᱣᱟᱜᱤᱧ ᱱᱮᱦᱚᱨᱚᱜᱼᱟ ᱡᱮ ᱟᱵᱚᱨᱮᱱ ᱦᱚᱲ ᱠᱚ ᱚᱠᱟ ᱞᱮᱠᱟ ᱮᱱᱛᱮᱱᱟᱜ ᱫᱤᱠᱩ ᱵᱟᱝ ᱫᱚ ᱨᱟᱹᱥᱠᱟᱹ ᱛᱮ, ᱵᱟᱝ ᱫᱚ ᱠᱩᱥᱤ ᱛᱮ, ᱵᱟᱝ ᱫᱚ ᱟᱹᱲᱤᱥ ᱛᱮ, ᱵᱟᱝ ᱫᱚ ᱠᱟᱹᱦᱤᱥ ᱛᱮ, ᱵᱟᱝ ᱫᱚᱵᱚ ᱟᱹᱫᱤᱵᱟᱹᱥᱤ ᱠᱟᱱᱛᱮ, ᱵᱟᱝ ᱫᱚᱵᱚ ᱥᱟᱱᱛᱟᱲ ᱠᱟᱱᱛᱮ, ᱵᱟᱝ ᱫᱚ ᱪᱮᱫ, ᱡᱟᱹᱥᱛᱤ ᱱᱚᱝᱠᱟ ᱠᱚ ᱦᱮᱱᱚᱛ ᱠᱚ ᱧᱮᱞ ᱵᱚᱱᱟ, ᱡᱮ ᱪᱮᱫ ᱠᱷᱟᱹᱛᱤᱨ ᱡᱮ ᱨᱮᱸᱜᱮᱡ ᱜᱮᱠᱚ ᱧᱮᱞ ᱵᱚᱱ ᱛᱮ, ᱡᱮ ᱴᱟᱠᱟ ᱯᱩᱭᱥᱟᱹ ᱵᱟᱹᱱᱩᱜ ᱠᱷᱟᱹᱛᱤᱨ ᱵᱟᱠᱚ ᱨᱤᱥᱤᱵᱷ ᱵᱚᱱᱟ, ᱵᱟᱠᱚ ᱴᱨᱤᱴᱢᱮᱱᱴ ᱵᱚᱱᱟ, ᱚᱱᱟ ᱦᱚᱸ ᱤᱧ ᱵᱟᱹᱧ ᱞᱟᱹᱭ ᱫᱟᱲᱮᱭᱟᱜ ᱠᱟᱱᱟ᱾ ᱛᱚ ᱟᱵᱚᱛᱮ ᱟᱵᱚ ᱥᱚᱛᱚᱨᱠᱚ, ᱦᱩᱸᱥᱤᱭᱟᱹᱨ ᱵᱚᱱ ᱛᱟᱦᱮᱱ ᱢᱟ᱾ ᱦᱩᱸᱥᱤᱭᱟᱹᱨ ᱵᱚᱱ ᱛᱟᱦᱮᱱ ᱢᱟ, ᱱᱚᱝᱠᱟ ᱫᱷᱟᱨᱟᱧ ᱵᱩᱡᱷᱟᱹᱣᱮᱫᱼᱟ, ᱱᱟᱝᱠᱟ ᱫᱷᱟᱨᱟᱧ ᱵᱩᱡᱷᱟᱹᱣᱮᱫᱼᱟ, ᱞᱚᱜᱚᱱ ᱴᱮᱥᱴᱚᱜ ᱢᱟ ᱟᱨ ᱴᱨᱤᱴᱢᱮᱱᱴ ᱨᱮᱭᱟᱜ ᱨᱤᱠᱟᱹᱭ ᱢᱟ, ᱵᱟᱝᱠᱷᱟᱱ ᱱᱚᱜᱼᱚᱭ ᱱᱚᱝᱠᱟ ᱟᱹᱰᱤ ᱦᱟᱨᱠᱮᱛᱟ᱾ ᱟᱫᱚ ᱡᱟᱦᱳ, ᱵᱮᱥᱚᱜ ᱟᱭ, ᱟᱥᱟ ᱛᱟᱦᱮᱱ ᱠᱟᱱᱟ ᱯᱟᱞᱮᱱ ᱵᱮᱥᱚᱜ ᱜᱮᱭᱟᱭ᱾ ᱟᱯᱮ ᱠᱚᱴᱷᱮᱱ ᱦᱚᱸ ᱤᱧᱟᱹᱜ ᱱᱮᱦᱚᱨ ᱛᱟᱦᱮᱱ ᱠᱟᱱᱟ, ᱢᱟ ᱩᱱᱤ ᱵᱟᱹᱵᱩ ᱠᱚᱲᱟ ᱟᱡ ᱟᱭᱳ ᱵᱮᱥ ᱠᱚᱜ ᱢᱟ᱾ ᱪᱮᱠᱟᱛᱮ ᱩᱱᱤ ᱫᱚ ᱮᱠᱞᱟ ᱦᱚᱯᱚᱱ ᱠᱟᱱᱟ, ᱟᱡᱨᱮᱱ ᱪᱤᱞᱤ ᱦᱚᱸ ᱛᱟᱭ ᱵᱟᱹᱱᱩᱜ ᱠᱚᱣᱟᱭ ᱞᱟᱹᱭᱮᱜᱼᱟ, ᱟᱨ ᱵᱟᱵᱟ ᱦᱚᱸ ᱵᱟᱹᱱᱩᱜ ᱮᱭᱟ, ᱥᱩᱢᱟᱹᱱ ᱟᱡ ᱜᱮ ᱢᱮᱱᱟᱭᱟ᱾ ᱟᱨ ᱛᱟᱠᱤ ᱢᱟ ᱟᱡ ᱟᱭᱳ ᱵᱮᱥ ᱠᱚᱜ ᱢᱟ ᱛᱟᱵᱚᱱ, ᱡᱟᱦᱟᱸ ᱨᱟᱱᱮ ᱡᱚᱢᱮ ᱨᱟᱱ ᱠᱟᱹᱢᱤᱭᱟ, ᱨᱟᱱ ᱠᱷᱟᱞᱟᱜ ᱨᱟᱱ ᱯᱷᱩᱲᱩᱜ ᱠᱟᱹᱢᱤ ᱨᱮ ᱞᱟᱜᱟᱣ ᱠᱚᱜ, ᱵᱟᱡᱟᱣ ᱠᱚᱜ ᱢᱟ᱾ ᱪᱟᱸᱫᱚ ᱵᱚᱸᱜᱟ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱵᱚᱸᱜᱟ ᱵᱩᱨᱩ ᱠᱚᱴᱷᱮᱱ ᱱᱚᱣᱟ ᱜᱮ ᱛᱟᱦᱮᱱ ᱠᱟᱱᱟ᱾ ᱟᱥᱟ ᱢᱮᱱᱟᱜᱼᱟ ᱜᱩᱨᱩ ᱜᱚᱢᱠᱮᱭᱟᱜ ᱛᱷᱩᱢ ᱟᱨ ᱡᱟᱦᱮᱨ ᱵᱚᱸᱜᱟ ᱠᱚᱣᱟᱜ ᱠᱟᱦᱮᱫ ᱛᱮ ᱯᱟᱞᱮ ᱱᱤᱦᱟᱹᱛᱤ ᱵᱮᱥᱚᱜ ᱜᱮᱭᱟᱭ᱾ ᱢᱟ ᱪᱟᱸᱫᱚ ᱵᱚᱸᱜᱟ ᱵᱮᱥ ᱠᱟᱭ ᱯᱮ, ᱚᱱᱟᱜᱮ ᱤᱧ ᱱᱮᱦᱚᱨ ᱛᱟᱦᱮᱱ ᱠᱟᱱᱟ᱾ ᱟᱵᱚ ᱥᱟᱱᱟᱢ ᱧᱮᱧᱮᱞᱤᱭᱟᱹ ᱵᱚᱭᱦᱟ ᱠᱚ ᱥᱮ ᱯᱷᱮᱥᱵᱩᱠ ᱜᱟᱛᱮ ᱠᱚ, ᱢᱟ ᱵᱚᱱ ᱱᱮᱦᱚᱨᱟᱭ ᱢᱟ, ᱩᱱᱤ ᱟᱭᱳ ᱦᱚᱲᱮ ᱵᱮᱥ ᱠᱚᱜ ᱢᱟ᱾ ᱡᱚᱛᱚ ᱦᱚᱲ ᱨᱮᱱ ᱜᱮ ᱟᱭᱳ ᱢᱮᱱᱟᱜ ᱟᱠᱟᱫ ᱠᱚᱣᱟ, ᱡᱚᱛᱚ ᱜᱮ, ᱡᱚᱛᱚᱣᱟᱜ ᱜᱷᱟᱨᱚᱸᱡᱽ ᱨᱮᱜᱮ ᱱᱟᱯᱟᱭ ᱨᱮ ᱥᱩᱠ ᱨᱮᱵᱚ ᱛᱟᱦᱮᱸ ᱠᱚᱜ ᱢᱟ᱾ ᱪᱮᱠᱟᱛᱮ ᱟᱡᱟᱜ ᱦᱟᱱᱟ ᱯᱩᱨᱤ ᱪᱟᱸᱫᱚ ᱫᱤᱥᱚᱢ ᱪᱮ ᱫᱷᱚᱨᱢᱚ ᱫᱤᱥᱚᱢ ᱥᱮᱱᱚᱜ ᱨᱮᱭᱟᱜ ᱚᱠᱛᱚ ᱵᱟᱝ ᱦᱩᱭ ᱟᱠᱟᱱᱟ᱾ ᱱᱤᱛ ᱨᱮ ᱠᱩᱲᱤ ᱜᱮᱭᱟᱭ, ᱢᱟᱱᱮ ᱵᱚᱭᱚᱥ ᱢᱮᱱᱟᱜ ᱟᱠᱟᱫ ᱜᱮᱭᱟ, ᱚᱱᱟ ᱦᱤᱥᱟᱹᱵ ᱛᱮ ᱵᱮᱥᱚᱜ ᱜᱮ ᱱᱟᱯᱟᱭ ᱠᱟᱱᱟ᱾ ᱟᱨ ᱟᱹᱯᱟᱹᱥᱩᱞᱚᱜ ᱢᱤᱫᱩᱜ ᱜᱮ ᱱᱟᱯᱟᱭ ᱠᱟᱱᱟ᱾ ᱩᱱᱤ ᱠᱚᱲᱟ ᱜᱤᱫᱽᱨᱟᱹ ᱱᱚᱣᱟ ᱜᱮ ᱨᱟᱜ ᱨᱟᱜ ᱛᱮ ᱢᱮᱱᱮᱫ ᱫᱚᱭ, ᱤᱧ ᱟᱭᱳ ᱱᱤᱱᱟᱹᱜ ᱦᱩᱰᱤᱧ ᱦᱩᱰᱤᱧ ᱠᱷᱚᱱᱮ ᱦᱟᱨᱟ ᱠᱤᱫᱤᱧᱟᱭ, ᱢᱮᱱᱠᱷᱟᱱ ᱤᱧᱟᱹᱜ ᱫᱟᱲᱮ ᱵᱤᱫᱟᱹᱞ ᱱᱤᱛᱚᱜ, ᱫᱟᱲᱮ ᱡᱚᱡᱚᱢ ᱵᱤᱫᱟᱹᱞ ᱱᱤᱛᱚᱜ ᱟᱭᱳ ᱡᱩᱫᱤ ᱵᱟᱭ ᱛᱟᱦᱮᱱᱟᱭ, ᱮᱱᱠᱷᱟᱱ ᱥᱟᱨ ᱤᱧ ᱫᱚ ᱟᱹᱰᱤ ᱫᱩᱠ ᱨᱤᱧ ᱛᱟᱦᱮᱱᱟ, ᱟᱹᱰᱤ ᱦᱟᱨᱠᱮᱛ ᱨᱤᱧ ᱛᱟᱦᱮᱱᱟᱭ ᱢᱮᱱᱮᱫᱼᱟ᱾ ᱟᱫᱚ ᱚᱱᱟ ᱠᱚ ᱩᱭᱦᱟᱹᱨ ᱠᱟᱛᱮ ᱡᱟᱦᱳ ᱨᱟᱱ ᱵᱚᱱ ᱮᱢᱟ ᱠᱟᱫᱮᱭᱟ, ᱠᱟᱹᱢᱤ ᱨᱮ ᱞᱟᱜᱟᱣ ᱟᱠᱟᱱᱟ, ᱪᱮᱸᱜᱷᱟ ᱟᱠᱟᱱᱟᱭ, ᱡᱚᱢ ᱧᱩᱭᱮᱫᱼᱟᱭ, ᱱᱤᱛᱚᱜ ᱫᱚ ᱨᱚᱲ ᱠᱟᱱᱟᱭ, ᱜᱟᱞᱢᱟᱨᱟᱣ ᱠᱟᱱᱟᱭ, ᱛᱟᱲᱟᱢ ᱫᱟᱲᱮᱭᱟᱜ ᱠᱟᱱᱟᱭ᱾ ᱟᱹᱰᱤ ᱜᱟᱱᱮ ᱪᱮᱧᱡᱽ ᱟᱠᱟᱱᱟ 1.5-2 ᱜᱷᱚᱱᱴᱟ ᱨᱮᱜᱮ᱾ ᱚᱱᱟ ᱞᱟᱹᱜᱤᱫ ᱛᱮ ᱢᱟ ᱡᱚᱦᱟᱨ, ᱪᱟᱸᱫᱚ ᱵᱚᱸᱜᱟ ᱴᱷᱮᱱ ᱥᱟᱨᱦᱟᱣ᱾ ᱢᱟ ᱟᱯᱮ ᱛᱩᱞᱩᱡ ᱦᱚᱸ ᱡᱚᱦᱟᱨ᱾ ᱡᱟᱦᱟᱸᱭ ᱱᱚᱝᱠᱟ ᱯᱮᱥᱮᱱᱴ ᱯᱮ ᱧᱮᱞ ᱠᱚ ᱛᱟᱵᱚᱱᱟ, ᱟᱯᱮ ᱡᱟᱦᱟᱸ ᱢᱮᱰᱤᱠᱮᱞ ᱜᱮ ᱵᱷᱮᱡᱟ ᱠᱚᱯᱮ, ᱛᱟᱠᱤ ᱠᱚ ᱱᱟᱯᱟᱭᱚᱜ ᱢᱟ, ᱟᱨ ᱱᱟᱯᱟᱭᱚᱜ ᱢᱟᱠᱚ, ᱵᱮᱥᱚᱜ ᱢᱟᱠᱚ, ᱟᱨ ᱡᱟᱦᱟᱸ ᱞᱮᱠᱟᱛᱮ ᱢᱤᱫ ᱦᱚᱲᱟᱜ ᱜᱷᱟᱨᱚᱸᱡᱽ ᱥᱩᱠ ᱨᱮ ᱥᱩᱞᱩᱠ ᱨᱮ ᱛᱟᱦᱮᱱ ᱢᱟ, ᱚᱱᱟᱜᱮ ᱟᱵᱚ ᱥᱟᱱᱟᱢ ᱠᱚᱣᱟᱜ ᱱᱮᱦᱚᱨ᱾ ᱢᱟ ᱡᱚᱦᱟᱨ ᱜᱮ᱾